ᱟᱨ ᱱᱩᱠᱩ ᱱᱤᱱᱟᱹᱜ ᱜᱟᱱ ᱥᱟᱱᱛᱟᱲ, ᱱᱤᱱᱟᱹᱜ ᱜᱟᱱ ᱱᱚᱰᱮ ᱡᱟᱦᱟᱸ ᱵᱟᱝᱞᱟᱫᱮᱥ ᱵᱚᱰᱟᱨ ᱫᱷᱟᱨᱮ ᱨᱮ ᱢᱮᱱᱟᱜ ᱠᱚᱣᱟ, ᱟᱹᱞᱤᱧ ᱥᱟᱶ ᱥᱟᱶᱛᱮ ᱱᱩᱱᱟᱹᱜ ᱜᱟᱱ ᱱᱚᱣᱟ ᱵᱮᱞᱥᱚᱲᱤᱭᱟ ᱟᱛᱳ ᱨᱮᱱ ᱠᱚ ᱦᱮᱡ ᱟᱠᱟᱱᱟ᱾ ᱟᱨ ᱱᱚᱰᱮ ᱟᱹᱞᱤᱧ ᱱᱚᱣᱟ ᱵᱚᱰᱟᱨ ᱩᱫᱩᱜ ᱞᱟᱹᱜᱤᱫ ᱛᱮ᱾ ᱛᱚ ᱧᱮᱞᱮᱫ ᱵᱚᱱ ᱱᱚᱰᱮ ᱟᱹᱞᱤᱧ ᱫᱤᱥᱚᱢ ᱠᱷᱚᱱ ᱞᱤᱧ ᱦᱮᱡ ᱟᱠᱟᱱᱟ, ᱱᱚᱰᱮ ᱱᱩᱱᱟᱹᱜ ᱜᱟᱱ ᱠᱚ ᱡᱟᱣᱨᱟ ᱟᱠᱟᱱᱟ ᱚᱱᱟ ᱦᱚᱛᱮᱡ ᱛᱮ᱾ ᱟᱪᱪᱷᱟ᱾ ᱟᱪᱪᱷᱟ᱾ ᱢᱟ, ᱟᱨᱚ ᱢᱮᱱᱟᱜ ᱠᱚᱣᱟ, ᱟᱨᱚ ᱢᱮᱱᱟᱜ ᱠᱚᱣᱟ, ᱟᱨᱚ ᱢᱮᱱᱟᱜ ᱠᱚᱣᱟ᱾ ᱱᱤᱭᱟᱹᱴᱟᱜ ᱦᱤᱡᱩᱜ ᱢᱮ᱾ ᱚᱱᱟ ᱠᱟᱹᱴᱤᱡ ᱥᱟᱵ ᱢᱮ᱾ ᱚᱱᱟ ᱯᱷᱳᱴᱳ ᱵᱷᱤᱰᱤᱭᱳ ᱵᱟᱝ ᱡᱩᱛᱩᱜ ᱠᱟᱱ ᱠᱷᱟᱱ ᱫᱚ ᱠᱳᱪ ᱛᱟᱭᱚᱢ ᱥᱮᱫ᱾ ᱟᱫᱚ ᱟᱯᱮ ᱫᱤᱥᱚᱢ ᱪᱮᱫ ᱞᱮᱠᱟ ᱠᱚ ᱡᱚᱦᱟᱨ ᱵᱟᱲᱟᱭ ᱜᱮᱭᱟ? ᱱᱚᱝᱠᱟ ᱜᱮ᱾ ᱟᱞᱮ ᱥᱮᱱ ᱫᱚ ᱱᱚᱝᱠᱟ ᱠᱚ ᱡᱚᱦᱟᱨᱟ᱾ ᱱᱚᱜᱼᱚᱭ ᱢᱟᱨᱟᱝ ᱦᱚᱲ ᱫᱚ ᱵᱚᱦᱚᱜ ᱞᱤᱧ ᱛᱩᱨᱩᱵ ᱮᱱᱟ᱾ ᱟᱨ ᱞᱟᱹᱴᱩ ᱢᱟᱨᱟᱝ ᱦᱚᱲ ᱫᱚ ᱱᱚᱝᱠᱟ ᱠᱚ ᱟᱛᱟᱝ ᱨᱮ ᱜᱚᱜᱚ ᱛᱟᱠᱚ ᱫᱚ ᱜᱚᱪᱷᱟ ᱯᱮᱨᱮᱡ, ᱟᱨ ᱵᱟᱵᱟ ᱛᱟᱠᱚ ᱫᱚᱠᱚ ᱱᱚᱝᱠᱟᱭᱟ, ᱡᱮᱢᱚᱱ ᱵᱚᱱ ᱱᱚᱝᱠᱟᱭᱟ᱾ ᱟᱨ ᱡᱚᱦᱟᱨ ᱥᱚᱢᱚᱭ ᱫᱚ ᱱᱩᱭ ᱫᱚ ᱱᱚᱝᱠᱟᱭᱟ᱾ ᱦᱮᱸ, ᱟᱯᱮ ᱫᱚᱯᱮ ᱠᱟᱹᱴᱤᱡ ᱜᱮᱭᱟ ᱛᱚ᱾ ᱟᱪᱪᱷᱟ᱾ ᱢᱟ᱾ ᱟᱞᱮ ᱫᱤᱥᱚᱢ ᱫᱚ ᱱᱚᱝᱠᱟ᱾ ᱦᱮᱸ, ᱦᱮᱸ᱾ ᱴᱷᱤᱠ ᱜᱮᱭᱟ, ᱡᱚᱛᱚ ᱜᱮ ᱟᱵᱚᱣᱟᱜ ᱠᱟᱱ ᱜᱮᱭᱟ᱾ ᱟᱫᱚ ᱟᱵᱚ ᱫᱚ ᱢᱟᱱᱮ ᱯᱟᱹᱦᱤᱞ ᱨᱮᱱ ᱵᱩᱰᱷᱤ ᱦᱟᱲᱟᱢ ᱠᱚ ᱢᱮᱱ ᱠᱟᱫᱟ, ᱵᱚᱞᱮ ᱢᱤᱫ ᱞᱚᱴᱟ ᱫᱟᱜ ᱫᱚ ᱟᱵᱚ ᱫᱚ ᱫᱟᱜ ᱠᱟᱱ ᱛᱟᱵᱚᱱᱟ᱾ ᱟᱢ ᱫᱟᱠᱟᱢ ᱡᱚᱢᱟ ᱟᱨ ᱵᱟᱢ ᱡᱚᱢᱟ, ᱚᱱᱟ ᱥᱤᱥᱴᱮᱢ ᱠᱟᱱᱟ᱾ ᱱᱩᱭ ᱫᱚ ᱢᱟᱹᱡᱷᱤ ᱦᱟᱲᱟᱢ ᱠᱟᱱ ᱛᱟᱞᱮᱭᱟ᱾ ᱱᱩᱭ ᱫᱚ ᱯᱚᱪᱷᱤᱢ ᱨᱮ ᱠᱟᱱᱟᱭ᱾ ᱵᱟᱹᱧ ᱛᱟᱦᱮᱸ ᱠᱟᱱᱟ ᱠᱷᱟᱡ ᱫᱚ, ᱟᱫᱚ ᱱᱤᱛᱚᱜ ᱦᱤᱡᱩᱜ ᱠᱟᱱᱟ ᱠᱷᱟᱡ ᱫᱚ᱾ ᱫᱩᱲᱩᱵ ᱵᱤᱱ ᱥᱮ, ᱫᱩᱲᱩᱵ ᱠᱟᱛᱮ ᱜᱚᱞᱯᱚ ᱦᱩᱭᱩᱜᱼᱟ᱾ ᱫᱩᱲᱩᱵ ᱵᱮᱱ, ᱫᱩᱲᱩᱵ ᱵᱮᱱ, ᱫᱩᱲᱩᱵ ᱵᱮᱱ, ᱟᱹᱵᱤᱱ ᱛᱤᱸᱜᱩ ᱵᱟᱝ ᱞᱟᱜᱟᱜᱼᱟ᱾ ᱛᱤᱸᱜᱩ ᱵᱟᱝ ᱞᱟᱜᱟᱜᱼᱟ᱾ ᱟᱹᱵᱤᱱ ᱫᱚ ᱯᱮᱲᱟ ᱠᱟᱱᱟ ᱵᱤᱱ, ᱟᱹᱵᱤᱱ ᱵᱤᱱ ᱛᱤᱸᱜᱩᱜᱼᱟ ᱪᱮᱫᱟᱜ? ᱱᱩᱭ ᱫᱚ ᱫᱟᱫᱟ ᱦᱚᱲ ᱠᱟᱱ ᱛᱟᱞᱮᱭᱟ᱾ ᱦᱳᱭ, ᱟᱫᱚ ᱟᱹᱞᱤᱧᱟᱜ ᱥᱮ ᱟᱞᱮ ᱥᱮᱫ ᱱᱤᱭᱚᱢ᱾ ᱱᱩᱭ ᱫᱚ ᱫᱟᱫᱟ ᱠᱮᱢᱮᱨᱟ ᱢᱮᱱ᱾ ᱢᱟᱢᱩ, ᱫᱩᱲᱩᱵ ᱢᱮ᱾ ᱵᱟᱝ ᱞᱟᱜᱟᱜᱼᱟ ᱪᱮᱫᱟᱜ ᱞᱟᱜᱟᱜᱼᱟ? ᱛᱤᱸᱜᱩ ᱨᱮᱭᱟᱜ ᱠᱟᱨᱚᱱ ᱫᱚ ᱡᱟᱦᱟᱸ ᱞᱮᱠᱟ ᱜᱮ ᱟᱹᱞᱤᱧ ᱦᱩᱰᱤᱧ ᱜᱮᱭᱟᱞᱤᱧ ᱛᱚ, ᱵᱚᱭᱮᱥ ᱜᱮᱭᱟᱞᱤᱧ ᱦᱩᱰᱤᱧ ᱜᱮᱭᱟ᱾ ᱵᱚᱭᱮᱥ ᱨᱮᱦᱚᱸ ᱠᱟᱛᱷᱟ ᱫᱚ ᱵᱟᱝ ᱵᱮᱥᱤᱜᱼᱟ ᱛᱚ᱾ ᱱᱩᱠᱩ ᱫᱚᱠᱚ ᱱᱟᱭᱠᱮ ᱠᱚ ᱥᱤᱸᱫᱩᱨ ᱫᱤᱯᱤᱞ ᱠᱟᱱᱟ ᱠᱚ᱾ ᱦᱮᱞᱳ᱾ ᱦᱮᱸ, ᱦᱤᱡᱩᱜ ᱠᱟᱱᱟᱞᱮ, ᱦᱤᱡᱩᱜ ᱠᱟᱱᱟᱞᱮ, ᱜᱟᱹᱰᱤ ᱞᱮ ᱨᱤᱡᱟᱨᱵᱷ ᱩᱛᱟᱹᱨ ᱠᱟᱜᱼᱟ᱾ ᱛᱚ, ᱱᱚᱰᱮ ᱫᱚᱞᱟ ᱡᱟᱦᱮᱨ ᱞᱮ ᱵᱚᱞᱚ ᱟᱠᱟᱱᱟ, ᱱᱚᱰᱮ ᱛᱷᱚᱲᱟ ᱜᱟᱱ ᱤᱭᱟᱹ ᱵᱟᱲᱟ ᱠᱟᱛᱮ ᱞᱮ ᱪᱟᱞᱟᱜ ᱠᱟᱱᱟ᱾ ᱦᱮᱸ, ᱦᱮᱸ, ᱢᱟ, ᱥᱮᱴᱮᱨᱚᱜ ᱜᱮᱭᱟᱞᱮ ᱱᱟᱜ, ᱥᱮᱴᱮᱨᱚᱜ ᱟᱞᱮ᱾ ᱟᱵᱚ ᱵᱚᱱ ᱵᱟᱲᱟᱭᱟ, ᱡᱟᱦᱟᱸ ᱞᱮᱠᱟ ᱟᱵᱚ ᱟᱹᱛᱩ ᱫᱤᱥᱚᱢ ᱨᱮ ᱡᱟᱦᱮᱨ ᱛᱷᱟᱱ ᱢᱮᱱᱟᱜᱼᱟ, ᱢᱟᱱᱮ ᱢᱟᱨᱟᱝ ᱵᱩᱨᱩ ᱢᱮᱱᱟᱭᱟ, ᱢᱟᱱᱮ ᱡᱟᱦᱮᱨ ᱮᱨᱟ ᱦᱚᱸ ᱢᱮᱱᱟᱭᱟ᱾ ᱚᱱᱠᱟᱜᱮ ᱢᱟᱹᱡᱷᱤ ᱦᱟᱲᱟᱢ ᱢᱮᱱᱟᱭᱟ, ᱢᱟᱱᱮ ᱢᱟᱹᱡᱷᱤ ᱵᱩᱲᱦᱤ ᱦᱚᱸ ᱢᱮᱱᱟᱭᱟ᱾ ᱦᱳᱭ, ᱟᱫᱚ ᱱᱚᱰᱮ ᱢᱟᱹᱡᱷᱤ ᱵᱩᱲᱦᱤ ᱱᱚᱰᱮ ᱟᱵᱚ ᱵᱚᱱ ᱧᱟᱢ ᱟᱠᱟᱫᱮᱭᱟ᱾ ᱟᱫᱚ ᱢᱟᱹᱡᱷᱤ ᱵᱩᱲᱦᱤ, ᱢᱟᱥᱮ ᱠᱟᱹᱴᱤᱡ ᱟᱢᱟᱜ ᱚᱱᱛᱚᱨ ᱡᱟᱯᱟᱜ ᱠᱚᱪᱟᱠᱚᱲ ᱠᱷᱚᱱ ᱚᱱᱠᱟᱱᱟᱜ ᱡᱟᱦᱟᱱᱟᱜ ᱠᱟᱛᱷᱟ ᱢᱮᱱᱟᱜᱼᱟ, ᱡᱟᱦᱟᱸ ᱫᱚ ᱟᱯᱮ ᱫᱩᱠ ᱨᱮ ᱢᱮᱱᱟᱜ ᱯᱮᱭᱟ, ᱟᱱᱟᱴ ᱨᱮ ᱢᱮᱱᱟᱜ ᱯᱮᱭᱟ, ᱟᱞᱮ ᱥᱟᱺᱜᱤᱧ ᱫᱤᱥᱚᱢ ᱠᱷᱚᱱ ᱟᱯᱮ ᱴᱷᱮᱱ ᱦᱮᱡ ᱠᱟᱛᱮ ᱱᱚᱝᱠᱟᱱᱟᱜ ᱠᱟᱛᱷᱟ ᱠᱚ ᱠᱩᱞᱤ ᱵᱩᱡᱽ ᱥᱟᱱᱟᱭᱮᱫ ᱞᱮᱭᱟ, ᱡᱟᱦᱟᱱᱟᱜ ᱛᱮᱯᱮ ᱫᱩᱠ ᱟᱠᱟᱱᱟ? ᱫᱩᱠ ᱫᱚ ᱢᱟᱱᱮ ᱞᱟᱦᱟᱛᱮ ᱵᱟᱵᱟ ᱛᱟᱠᱚ ᱡᱮᱴᱟ ᱠᱚ ᱩᱫᱩᱜ ᱟᱫ ᱞᱮ ᱛᱟᱦᱮᱸ, ᱚᱱᱟ ᱠᱚᱞᱮ ᱠᱚᱨᱟᱣ ᱮᱫᱟ᱾ ᱟᱫᱚ ᱫᱤᱱᱮ ᱫᱤᱱᱮ ᱛᱮ ᱦᱚᱲ ᱠᱚᱞᱮ ᱠᱚᱢᱚᱜ ᱠᱟᱱᱟᱞᱮ, ᱚᱱᱟ ᱜᱮ ᱛᱟᱞᱮ ᱫᱩᱠ ᱫᱚ ᱵᱩᱡᱷᱟᱹᱜ ᱠᱟᱱᱟ ᱟᱹᱛᱩ ᱚᱲᱟᱜ ᱨᱮᱫᱚ᱾ ᱴᱷᱤᱠ᱾ ᱦᱚᱲ ᱫᱚᱞᱮ ᱠᱚᱢᱚᱜ ᱠᱟᱱ, ᱮᱴᱟᱜ ᱥᱮᱫ ᱠᱚ ᱛᱟᱲᱟᱢᱮᱫ᱾ ᱟᱫᱚ ᱱᱚᱣᱟ ᱵᱚᱸᱜᱟ ᱵᱩᱨᱩ ᱥᱮᱫ ᱫᱚ ᱵᱟᱝ ᱠᱚ ᱫᱷᱮᱭᱟᱱᱟᱜ ᱠᱟᱱ᱾ ᱴᱷᱤᱠ᱾ ᱚᱱᱟ ᱜᱮ ᱛᱷᱚᱲᱟ ᱜᱮ ᱫᱩᱠ ᱫᱚᱞᱮ ᱵᱩᱡᱷᱟᱹᱣ ᱮᱫᱟ᱾ ᱟᱫᱚ ᱥᱟᱸᱜᱮ ᱦᱚᱲ ᱛᱟᱦᱮᱸ ᱞᱮᱠᱷᱟᱡ ᱫᱚ ᱥᱟᱸᱜᱮ ᱨᱟᱹᱥᱠᱟᱹ ᱦᱚᱸ ᱟᱴᱠᱟᱨᱚᱜᱼᱟ᱾ ᱟᱨ ᱫᱩᱲᱩᱵ ᱛᱤᱸᱜᱩ ᱨᱮᱦᱚᱸ ᱟᱹᱰᱤ ᱢᱚᱡᱽ ᱟᱴᱠᱟᱨᱚᱜᱼᱟ᱾ ᱠᱟᱹᱢᱤ ᱜᱚᱲᱚ ᱨᱮᱦᱚᱸ ᱦᱟᱹᱞᱠᱟᱹ ᱜᱮ ᱟᱴᱠᱟᱨᱚᱜᱼᱟ᱾ ᱦᱳᱭ, ᱫᱤᱥᱚᱢ ᱦᱚᱲ ᱟᱸᱡᱚᱢᱮᱜᱼᱟ ᱵᱚᱱ ᱡᱮ population must be guaranteed᱾ ᱡᱟᱦᱟᱱᱟᱜ ᱡᱤᱱᱤᱥ ᱨᱮᱜᱮ ᱯᱚᱯᱩᱞᱮᱥᱚᱱ ᱫᱚᱨᱠᱟᱨ ᱜᱮᱭᱟᱭ, ᱢᱤᱫ ᱦᱚᱲ ᱛᱮᱢᱟ ᱵᱟᱢ ᱪᱮᱠᱟ ᱫᱟᱲᱮᱭᱟᱜᱼᱟ᱾ ᱥᱩᱫᱷᱩ ᱢᱟᱹᱡᱷᱤ ᱦᱟᱲᱟᱢ ᱪᱮᱫ ᱮ ᱪᱮᱠᱟ ᱫᱟᱲᱮᱭᱟᱜᱼᱟ ᱡᱩᱫᱤ ᱥᱟᱱᱟᱢ ᱦᱚᱲ ᱮᱴᱟᱜ ᱥᱮᱱ ᱠᱚ ᱪᱟᱞᱟᱜᱼᱟ? ᱢᱮᱱᱠᱷᱟᱱ ᱮᱴᱟᱜ ᱥᱮᱱ ᱪᱟᱞᱟᱣ ᱨᱮᱱᱟᱜ ᱠᱟᱨᱚᱱ ᱫᱚ ᱱᱚᱣᱟ ᱦᱩᱭᱩᱜ ᱠᱟᱱᱟ, ᱡᱟᱦᱟᱸ ᱫᱚ ᱠᱟᱱᱟ ᱰᱟᱭᱵᱷᱟᱨᱴᱚᱜ ᱠᱟᱱᱟ ᱠᱚ ᱟᱵᱚᱣᱟᱜ ᱟᱹᱨᱤᱪᱟᱹᱞᱤ, ᱟᱵᱚᱣᱟᱜ ᱥᱮᱵᱟ ᱥᱮᱨᱣᱟ, ᱟᱵᱚᱣᱟᱜ ᱟᱹᱨᱤᱪᱟᱹᱞᱤ, ᱟᱵᱚᱣᱟᱜ ᱟᱵᱚᱣᱟᱜ ᱟᱹᱨᱤᱪᱟᱹᱞᱤ, ᱟᱵᱚᱣᱟᱜ ᱥᱮᱵᱟ ᱥᱮᱨᱣᱟ ᱠᱷᱚᱱᱟᱜ ᱚᱠᱟ ᱞᱮᱠᱟ ᱵᱩᱡᱽ ᱠᱟᱛᱮ ᱪᱚᱝ ᱵᱟᱝ ᱫᱚ ᱥᱩᱠ ᱛᱮ ᱵᱟᱝ ᱫᱚ ᱫᱩᱠ ᱛᱮ ᱥᱟᱦᱟᱜ ᱠᱟᱱᱟ ᱠᱚ, ᱢᱮᱱᱫᱚ ᱰᱟᱭᱵᱷᱟᱨᱴᱚᱜ ᱠᱟᱱᱟ ᱠᱚ ᱮᱴᱟᱜ ᱫᱷᱚᱨᱚᱢ ᱥᱮᱱ, ᱢᱮᱱᱫᱚ ᱠᱷᱨᱤᱥᱴᱟᱱᱚᱜ ᱠᱟᱱᱟ ᱠᱚ ᱥᱮ ᱤᱥᱟᱭᱚᱜ ᱠᱟᱱᱟ ᱠᱚ᱾ ᱟᱫᱚ ᱱᱚᱝᱠᱟ ᱵᱟᱝ ᱦᱩᱭᱩᱜ ᱞᱟᱹᱠᱛᱤ ᱠᱟᱱᱟ᱾ ᱚᱱᱟ ᱠᱷᱟᱹᱛᱤᱨ ᱠᱚ ᱠᱚᱢᱚᱜ ᱠᱟᱱᱟ ᱱᱚᱛᱮᱱ ᱯᱚᱯᱩᱞᱮᱥᱚᱱ᱾ ᱦᱚᱲ ᱫᱚ ᱩᱱᱠᱩ ᱜᱮ, ᱢᱮᱱᱠᱷᱟᱱ ᱩᱱᱠᱩᱣᱟᱜ ᱩᱯᱨᱩᱢ ᱵᱚᱫᱚᱞᱚᱜ ᱠᱟᱱᱟ, ᱩᱯᱨᱩᱢ ᱵᱷᱮᱜᱟᱨᱚᱜ ᱠᱟᱱᱟ᱾ ᱟᱨ ᱩᱯᱨᱩᱢ ᱵᱷᱮᱜᱟᱨ ᱮᱱᱟ ᱢᱟᱱᱮ ᱟᱢ ᱥᱟᱱᱟᱢᱟᱜ ᱛᱮᱢ ᱥᱟᱺᱜᱤᱧᱚᱜᱼᱟ᱾ ᱟᱢ ᱥᱟᱞᱟᱜ ᱡᱟᱦᱟᱸ ᱢᱤᱫᱴᱮᱱ ᱵᱚᱭᱦᱟ ᱥᱟᱹᱜᱟᱹᱭ, ᱱᱚᱣᱟ ᱟᱢ ᱥᱟᱺᱜᱤᱧᱚᱜᱼᱟ᱾ ᱱᱩᱭ ᱮᱴᱟᱜ ᱵᱚᱸᱜᱟᱭ ᱥᱮᱵᱟᱭᱮᱭᱟ, ᱱᱩᱭ ᱮᱴᱟᱜ ᱵᱚᱸᱜᱟᱭ ᱥᱮᱵᱟᱭᱮᱭᱟ᱾ ᱛᱚ ᱚᱱᱟ ᱞᱮᱠᱟ ᱛᱮᱜᱮ ᱱᱤᱛᱚᱜ ᱥᱚᱢᱚᱭ ᱨᱮ ᱱᱩᱠᱩ ᱛᱷᱚᱲᱟ ᱠᱷᱟᱴᱚ ᱧᱚᱜ ᱠᱚ ᱵᱩᱡᱷᱟᱹᱣᱮᱫᱼᱟ᱾ ᱛᱚ ᱡᱟᱛᱮ ᱱᱚᱝᱠᱟ ᱵᱟᱝ ᱦᱩᱭᱩᱜ ᱢᱟ, ᱟᱞᱚ ᱠᱚ ᱵᱚᱫᱚᱞᱚᱜ ᱢᱟ, ᱟᱨᱚ ᱠᱚ ᱦᱮᱡ ᱨᱩᱣᱟᱹᱲᱚᱜ ᱢᱟ᱾ ᱪᱮᱠᱟ ᱛᱮᱠᱚ ᱦᱮᱡ ᱨᱩᱣᱟᱹᱲᱚᱜᱼᱟ? ᱟᱵᱚ ᱡᱩᱫᱤ ᱥᱟᱹᱨᱤᱜᱮ ᱡᱟᱦᱟᱱᱟᱜ ᱫᱚᱝ ᱥᱟᱞ, ᱞᱟᱜᱽᱲᱮ ᱥᱟᱞ, ᱡᱟᱦᱟᱸ ᱨᱮᱜᱮᱢ ᱪᱟᱞᱟᱜᱼᱟ, ᱢᱮᱱᱠᱷᱟᱱ ᱡᱩᱫᱤ ᱜᱟᱵᱮ ᱵᱟᱢ ᱧᱟᱢᱟ, ᱥᱮᱨᱮᱧ ᱡᱩᱫᱤ ᱵᱟᱢ ᱠᱩᱥᱤᱭᱟᱜᱼᱟ, ᱚᱸᱰᱮ ᱵᱟᱝ ᱞᱩᱦᱩᱠ ᱥᱟᱱᱟ ᱢᱮᱭᱟ᱾ ᱢᱮᱱᱠᱷᱟᱱ ᱠᱩᱥᱤ ᱦᱚᱪᱚ ᱠᱚᱣᱟ ᱵᱚᱱ ᱱᱚᱣᱟ ᱥᱟᱱᱛᱟᱲ ᱥᱟᱶᱛᱟ ᱨᱮᱱᱟᱜ ᱜᱟᱵᱮ ᱪᱮᱫ ᱠᱟᱱᱟ, ᱨᱮᱦᱮᱫ ᱪᱮᱫ ᱠᱟᱱᱟ, ᱟᱨ ᱚᱱᱟ ᱞᱚᱲᱮ ᱛᱮ ᱱᱚᱰᱮ ᱠᱚ ᱞᱟᱴᱷᱟ ᱩᱨᱤᱡᱚᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱪᱮᱥᱴᱟᱭᱟ ᱥᱟᱶᱛᱟ ᱵᱷᱮᱱ ᱛᱤᱱᱟᱹᱜ ᱜᱟᱱ ᱡᱩᱛᱩᱜᱼᱟ, ᱱᱩᱠᱩᱣᱟᱜ ᱫᱩᱠ ᱥᱩᱠ ᱠᱟᱛᱷᱟ ᱠᱚ ᱟᱸᱡᱚᱢ ᱤᱫᱤᱭᱮᱫᱼᱟᱭ, ᱟᱨ ᱱᱚᱣᱟ ᱥᱟᱶᱛᱟ ᱵᱷᱮᱱ ᱵᱞᱚᱜ ᱛᱟᱞᱟᱛᱮ ᱥᱟᱱᱟᱢ ᱫᱤᱥᱚᱢ ᱦᱚᱲᱮ ᱥᱚᱫᱚᱨ ᱟᱵᱚᱱ ᱠᱟᱱᱟ᱾ ᱥᱟᱱᱟᱢ ᱥᱟᱶᱛᱟ ᱨᱮᱱ ᱦᱚᱲ ᱡᱩᱫᱤ ᱱᱚᱝᱠᱟ ᱢᱤᱫ ᱛᱮᱵᱚᱱ ᱛᱟᱦᱮᱱᱟ, ᱚᱠᱚᱭ ᱦᱚᱸ ᱵᱟᱭ ᱦᱤᱞᱟᱹᱣ ᱫᱟᱲᱮᱭᱟᱵᱚᱱᱟ᱾ ᱥᱮᱫᱟᱭ ᱟᱹᱫᱤᱵᱟᱹᱥᱤ ᱡᱟᱦᱟᱸ ᱞᱮᱠᱟ ᱡᱩᱢᱤᱫ ᱵᱚᱱ ᱛᱟᱦᱮᱸ ᱠᱟᱱᱟ, ᱱᱤᱛᱚᱜ ᱦᱚᱸ ᱱᱚᱝᱠᱟ ᱡᱩᱢᱤᱫᱚᱜ ᱞᱟᱹᱠᱛᱤ ᱠᱟᱱᱟ᱾ ᱛᱚ ᱴᱷᱤᱠ ᱜᱮᱭᱟ, ᱢᱟ ᱢᱟᱹᱡᱷᱤ ᱟᱭᱳ, ᱱᱚᱣᱟ ᱟᱢᱟᱜ ᱨᱟᱪᱟᱨᱮ, ᱟᱢᱟᱜ ᱪᱷᱟᱴᱠᱟ ᱨᱮ ᱥᱮᱴᱮᱨ ᱠᱟᱛᱮᱫ ᱵᱮᱝᱜᱚᱞ ᱫᱤᱥᱚᱢ ᱠᱷᱚᱱ ᱛᱨᱤᱯᱩᱨᱟ ᱫᱤᱥᱚᱢ ᱛᱮᱞᱤᱧ ᱥᱮᱴᱮᱨ ᱮᱱᱟ, ᱟᱹᱰᱤ ᱵᱮᱥ ᱱᱟᱯᱟᱭ ᱞᱤᱧ ᱵᱩᱡᱷᱟᱹᱣ ᱠᱮᱜᱼᱟ᱾ ᱥᱟᱹᱨᱤᱜᱮ ᱢᱤᱫᱴᱮᱱ ᱢᱟᱹᱡᱷᱤ ᱟᱭᱳ ᱞᱤᱧ ᱧᱟᱢ ᱠᱮᱫᱮᱭᱟ, ᱡᱟᱱᱟᱢ ᱟᱭᱳ ᱜᱮ ᱢᱮᱱ ᱜᱟᱱᱚᱜᱼᱟ᱾ ᱟᱵᱚ ᱥᱟᱶᱛᱟ ᱨᱮᱱ ᱢᱟᱹᱡᱷᱤ ᱟᱭᱳ ᱫᱚ ᱚᱱᱠᱟᱱᱤᱡ ᱠᱟᱱᱟᱭ᱾ ᱟᱭᱢᱟ ᱥᱟᱨᱦᱟᱣ, ᱟᱭᱢᱟ ᱨᱟᱹᱥᱠᱟᱹ ᱞᱤᱧ ᱵᱩᱡᱷᱟᱹᱣᱟ ᱟᱵᱮᱱᱟᱜ ᱱᱚᱣᱟ ᱪᱷᱟᱴᱠᱟ ᱫᱩᱣᱟᱹᱨ ᱟᱞᱮ ᱠᱚᱯᱮ ᱯᱟᱸᱡᱟ ᱥᱮᱴᱮᱨ ᱠᱮᱫ ᱠᱚ ᱞᱮᱭᱟ, ᱟᱞᱮ ᱦᱚᱸ ᱟᱹᱰᱤ ᱜᱮ ᱱᱟᱯᱟᱭ ᱞᱮ ᱵᱩᱡᱷᱟᱹᱣ ᱠᱮᱫᱟ᱾ ᱦᱳᱭ᱾ ᱟᱪᱪᱷᱟ, ᱚᱱᱮ ᱚᱱᱟ ᱠᱟᱱᱟ ᱵᱚᱰᱟᱨ ᱵᱟᱝ? ᱚᱱᱮ ᱧᱮᱞ ᱧᱟᱢᱚᱜ ᱠᱟᱱᱟ᱾ ᱟᱪᱪᱷᱟ, ᱛᱚ ᱦᱚᱸᱜᱼᱚᱭ ᱵᱚᱱ ᱧᱮᱞᱮᱜᱼᱟ, ᱦᱟᱱᱛᱮ ᱫᱚ ᱵᱟᱝᱞᱟᱫᱮᱥ ᱟᱨ ᱱᱚᱛᱮ ᱫᱚ ᱟᱵᱚ ᱵᱷᱟᱨᱚᱛ᱾ ᱱᱚᱜᱼᱚᱭ ᱵᱮᱨᱤᱠᱮᱰ ᱧᱮᱞ ᱧᱟᱢᱚᱜ ᱠᱟᱱ, ᱟᱨ ᱚᱱᱟ ᱵᱮᱨᱤᱠᱮᱰ ᱫᱷᱟᱨᱮ ᱛᱮᱜᱮ ᱱᱚᱜᱼᱚᱭ ᱨᱟᱥᱛᱟ ᱢᱮᱱᱟᱜᱼᱟ᱾ ᱱᱚᱣᱟ ᱫᱚ ᱚᱱᱟ ᱵᱷᱟᱨᱚᱛ ᱨᱮᱭᱟᱜ ᱨᱟᱥᱛᱟ ᱜᱮ᱾ ᱟᱨ ᱱᱩᱠᱩ ᱱᱤᱱᱟᱹᱜ ᱜᱟᱱ ᱥᱟᱱᱛᱟᱲ, ᱱᱤᱱᱟᱹᱜ ᱜᱟᱱ ᱱᱚᱰᱮ ᱡᱟᱦᱟᱸ ᱵᱟᱝᱞᱟᱫᱮᱥ ᱵᱚᱰᱟᱨ ᱫᱷᱟᱨᱮ ᱨᱮ ᱢᱮᱱᱟᱜ ᱠᱚᱣᱟ, ᱟᱹᱞᱤᱧ ᱥᱟᱶ ᱥᱟᱶᱛᱮ ᱱᱩᱱᱟᱹᱜ ᱜᱟᱱ ᱱᱚᱣᱟ ᱵᱮᱞᱪᱷᱚᱲᱤᱭᱟ ᱟᱛᱳ ᱨᱮᱱ ᱠᱚ ᱦᱮᱡ ᱟᱠᱟᱱᱟ᱾ ᱟᱨ ᱱᱚᱰᱮ ᱟᱹᱞᱤᱧ ᱱᱚᱣᱟ ᱵᱚᱰᱟᱨ ᱩᱫᱩᱜ ᱞᱟᱹᱜᱤᱫ ᱛᱮ᱾ ᱟᱪᱪᱷᱟ, ᱟᱪᱪᱷᱟ, ᱦᱮᱸ, ᱢᱟᱱᱮ ᱟᱨ ᱛᱨᱤᱯᱩᱨᱟ ᱵᱚᱰᱟᱨ ᱠᱟᱱᱟ᱾ ᱦᱳᱭ᱾ ᱱᱚᱛᱮ ᱫᱚ ᱱᱚᱣᱟ, ᱱᱚᱛᱮ ᱫᱚ ᱦᱮᱱᱟᱜᱼᱟ, ᱱᱚᱛᱮ ᱵᱟᱹᱭᱦᱟᱹᱲ ᱠᱚ ᱩᱫᱩᱜ ᱠᱟᱱᱟ ᱱᱚᱰᱮ᱾ ᱦᱮᱸ᱾ ᱱᱚᱛᱮ ᱵᱟᱹᱭᱦᱟᱹᱲ ᱥᱮᱫ ᱫᱚ ᱵᱷᱟᱨᱚᱛ ᱫᱤᱥᱚᱢ᱾ ᱚᱱᱛᱮ ᱫᱚ ᱵᱷᱟᱨᱚᱛ ᱠᱟᱱᱟ, ᱱᱚᱜᱼᱚᱭ ᱡᱟᱦᱟᱸ ᱵᱟᱹᱭᱦᱟᱹᱲ ᱵᱚᱱ ᱧᱮᱧᱟᱢᱮᱜᱼᱟ, ᱱᱚᱛᱮ ᱫᱚ ᱵᱷᱟᱨᱚᱛ ᱫᱤᱥᱚᱢ᱾ ᱱᱚᱛᱮ ᱫᱚ ᱦᱮᱱᱟᱜᱼᱟ ᱵᱟᱝᱞᱟᱫᱮᱥ᱾ ᱟᱨ ᱱᱚᱛᱮ ᱫᱚ ᱵᱟᱝᱞᱟᱫᱮᱥ᱾ ᱱᱚᱜᱼᱚᱭ ᱯᱩᱨᱟᱹ ᱵᱮᱨᱤᱠᱮᱰ ᱢᱮᱱᱟᱜ ᱟᱠᱟᱫᱟ᱾ ᱱᱚᱣᱟ ᱫᱚ ᱵᱷᱟᱨᱚᱛ ᱫᱤᱥᱚᱢ ᱠᱟᱱᱟ᱾ ᱦᱮᱸ᱾ ᱛᱨᱤᱯᱩᱨᱟ ᱵᱚᱰᱟᱨ, ᱛᱨᱤᱯᱩᱨᱟ ᱵᱟᱝᱞᱟᱫᱮᱥ ᱵᱚᱰᱟᱨ᱾ ᱧᱮᱞ ᱥᱟᱸᱜᱮᱭᱮᱫᱼᱟ ᱵᱚᱱ ᱱᱤᱛᱚᱜ ᱡᱟᱦᱟᱸ ᱡᱟᱭᱜᱟ ᱨᱮ ᱥᱟᱶᱛᱟ ᱟᱵᱷᱮᱱ ᱢᱮᱱᱟᱭᱟ, ᱡᱟᱦᱟᱸ ᱫᱚ ᱡᱟᱹᱱᱤᱡ ᱵᱟᱭ ᱥᱚᱢᱵᱷᱚᱵ ᱠᱚᱜᱼᱟ᱾ ᱩᱱᱤ ᱫᱚ BSF ᱠᱟᱱᱟᱭ, ᱫᱩᱲᱩᱵ ᱠᱟᱱᱟ᱾ ᱟᱪᱪᱷᱟ᱾ ᱱᱩᱠᱩ ᱫᱚ ᱵᱟᱠᱚ ᱞᱟᱹᱭ ᱜᱮᱭᱟ ᱡᱮ ᱱᱚᱣᱟ ᱠᱚᱨᱮ ᱵᱷᱤᱰᱤᱭᱳ ᱥᱩᱴ᱾ ᱜᱚᱢᱠᱮ ᱵᱚᱱ ᱧᱮᱞᱮ ᱠᱟᱱᱟ᱾ ᱜᱚᱢᱠᱮ, ᱟᱵᱮᱱᱟᱜ ᱩᱯᱨᱩᱢ ᱠᱟᱹᱴᱤᱡ ᱵᱮᱱ ᱞᱟᱹᱭᱟ᱾ ᱡᱚᱦᱟᱨ, ᱟᱯᱮ ᱠᱚ ᱡᱚᱛᱚ ᱡᱚᱦᱟᱨ, ᱡᱟᱦᱟᱸ ᱨᱮ ᱯᱮ ᱠᱚᱨᱮ ᱦᱮᱱᱟᱜ ᱯᱮᱭᱟ, ᱱᱚᱣᱟ ᱫᱚ ᱛᱨᱤᱯᱩᱨᱟ ᱵᱚᱰᱟᱨ ᱠᱟᱱᱟ, ᱧᱮᱞ ᱯᱮ᱾ ᱦᱳᱭ᱾ ᱵᱟᱝᱞᱟᱫᱮᱥ ᱛᱨᱤᱯᱩᱨᱟ ᱵᱚᱰᱟᱨ᱾ ᱴᱷᱤᱠ, ᱴᱷᱤᱠ᱾ ᱛᱮᱦᱮᱧ ᱫᱚ ᱱᱩᱠᱩ ᱟᱯᱮ ᱪᱮᱫ ᱵᱟᱝᱜᱟᱞ ᱫᱤᱥᱚᱢ ᱠᱚ ᱦᱮᱡ ᱠᱟᱱᱟ, ᱟᱯᱮ ᱨᱮᱱ ᱨᱤᱯᱳᱨᱴᱟᱨ ᱠᱚ ᱫᱚ ᱠᱚᱞᱮ ᱩᱫᱩᱜ ᱟᱠᱚ ᱠᱟᱱᱟ ᱛᱨᱤᱯᱩᱨᱟ ᱵᱚᱰᱟᱨ ᱨᱮᱱᱟᱜ ᱫᱤᱥᱚᱢ ᱡᱮ ᱪᱮᱫ ᱤᱭᱟᱹ᱾ ᱴᱷᱤᱠ᱾ ᱵᱟᱝᱞᱟᱫᱮᱥ ᱟᱨ ᱡᱟᱦᱟᱸ ᱫᱚ ᱱᱚᱜᱼᱚᱭ ᱨᱟᱥᱛᱟ ᱥᱟᱶᱛᱮ ᱪᱟᱞᱟᱜ ᱠᱟᱱᱟ, ᱱᱚᱣᱟ ᱨᱟᱥᱛᱟ ᱨᱮ ᱟᱞᱮ ᱢᱮᱱᱟᱜ ᱞᱮᱭᱟ᱾ ᱛᱚ ᱛᱮᱦᱮᱧ ᱱᱚᱣᱟ ᱠᱟᱹᱢᱤ ᱞᱟᱹᱜᱤᱫ ᱛᱮ ᱟᱹᱞᱤᱧ ᱥᱚᱯᱷᱚᱞ ᱟᱠᱟᱱᱟᱞᱤᱧ ᱱᱩᱠᱩ ᱜᱚᱢᱠᱮ ᱠᱚ ᱦᱚᱛᱮᱡ ᱛᱮᱜᱮ᱾ ᱱᱩᱠᱩ ᱠᱚ ᱟᱹᱛᱩ ᱫᱤᱥᱚᱢ ᱞᱤᱧ ᱵᱷᱤᱡᱤᱴᱮᱜᱼᱟ, ᱵᱮᱝᱜᱚᱞ ᱫᱤᱥᱚᱢ ᱠᱷᱚᱱ ᱥᱚᱦᱚᱨ ᱥᱮᱴᱮᱨ ᱠᱟᱛᱮ ᱛᱨᱤᱯᱩᱨᱟ ᱨᱮᱱ ᱥᱟᱱᱛᱟᱲ ᱠᱚ, ᱟᱵᱚ ᱠᱷᱮᱨᱣᱟᱞ ᱵᱚᱭᱦᱟ ᱢᱤᱥᱤ ᱠᱚ ᱚᱠᱟ ᱞᱮᱠᱟ ᱢᱮᱱᱟᱜ ᱠᱚᱣᱟ, ᱟᱠᱚᱣᱟᱜ ᱨᱚᱲ ᱞᱟᱸᱫᱟ, ᱟᱠᱚᱣᱟᱜ ᱠᱟᱞᱪᱟᱨ, ᱟᱠᱚᱣᱟᱜ ᱵᱚᱸᱜᱟ ᱵᱩᱨᱩ ᱥᱟᱹᱨᱤᱜᱮ ᱛᱤᱱᱟᱹᱜ ᱜᱟᱱ ᱠᱚ ᱴᱮᱠᱟᱣ ᱫᱚᱦᱚ ᱫᱟᱲᱮ ᱠᱟᱣᱜᱼᱟ, ᱟᱨ ᱱᱚᱣᱟ ᱵᱟᱝᱞᱟᱫᱮᱥ ᱟᱨ ᱱᱚᱣᱟ ᱵᱷᱟᱨᱚᱛ ᱨᱮᱱᱟᱜ ᱡᱟᱦᱟᱸ ᱵᱚᱰᱟᱨ ᱠᱟᱱᱟ, ᱱᱚᱣᱟ ᱠᱚᱨᱮ ᱛᱤᱱᱟᱹᱜ ᱜᱟᱱ ᱮᱴᱠᱮᱴᱚᱬᱮ, ᱛᱤᱱᱟᱹᱜ ᱜᱟᱱ ᱥᱚᱢᱚᱥᱥᱟ, ᱱᱚᱣᱟ ᱠᱚ ᱤᱫᱤ ᱠᱟᱛᱮ ᱞᱤᱧ ᱵᱷᱤᱡᱤᱴᱮᱜᱼᱟ᱾ ᱢᱮᱱᱠᱷᱟᱱ ᱦᱚᱸᱜᱼᱚ ᱱᱟ ᱵᱚᱰᱟᱨ ᱱᱚᱣᱟ ᱱᱟᱠᱷᱟ, ᱱᱚᱣᱟ ᱫᱚ ᱤᱱᱰᱤᱭᱟ, ᱟᱨ ᱨᱟᱥᱛᱟ ᱨᱮᱱᱟᱜ ᱱᱚᱣᱟ ᱱᱟᱠᱷᱟ ᱡᱟᱦᱟᱸ ᱵᱮᱨᱤᱜᱮᱴ, ᱱᱚᱣᱟ ᱫᱚ ᱦᱩᱭᱩᱜ ᱠᱟᱱᱟ ᱵᱟᱝᱞᱟᱫᱮᱥ᱾ ᱛᱚ ᱴᱷᱤᱠ ᱜᱮᱭᱟ, ᱪᱚᱞᱚ ᱵᱚᱱ ᱠᱟᱹᱴᱤᱡ ᱵᱚᱱ ᱨᱚᱯᱚᱲᱟ ᱞᱟᱦᱟ ᱧᱚᱜ᱾ ᱱᱚᱜᱼᱚ ᱱᱚᱝᱠᱟ ᱵᱮᱥᱤ ᱠᱚ ᱦᱚᱲ ᱱᱚᱜᱼᱚᱭ ᱯᱮ ᱧᱮᱞᱮᱜᱼᱟ, ᱯᱟᱨᱚᱢᱚᱜ ᱨᱮᱭᱟᱜ ᱛᱚ ᱠᱳᱱᱳ ᱤᱭᱟᱹ ᱜᱮ ᱵᱟᱹᱱᱩᱜᱼᱟ᱾ ᱵᱟᱨᱭᱟ ᱵᱟᱨᱭᱟ ᱰᱚᱵᱚᱞ ᱰᱚᱵᱚᱞ ᱛᱟᱨ ᱠᱟᱴᱟ ᱮᱢ ᱢᱮᱱᱟᱜᱼᱟ᱾